ᱠᱚᱜᱮ ᱡᱚᱦᱟᱨ᱾ ᱤᱧ ᱜᱮ ᱞᱚᱠᱷᱢᱚᱬ ᱢᱩᱨᱢᱩ, ᱨᱟᱥᱜᱚᱵᱤᱱᱫᱯᱩᱨ ᱵᱞᱚᱠ 47 ᱱᱚᱢᱵᱚᱨ ᱡᱳᱱ, JMM ᱯᱟᱦᱴᱟ ᱨᱤᱱᱤᱡ ᱡᱤᱞᱟ ᱯᱚᱨᱤᱥᱚᱫ ᱯᱨᱟᱨᱛᱷᱤ ᱤᱧᱤᱧ ᱠᱚᱱᱴᱮᱥᱴ ᱮᱫᱼᱟ᱾ ᱛᱚ ᱛᱮᱦᱮᱧ ᱫᱚ ᱞᱮ ᱥᱮᱴᱮᱨ ᱟᱠᱟᱱᱟ, ᱱᱚᱣᱟ ᱫᱚ ᱟᱞᱮᱭᱟᱜ ᱟᱹᱛᱩ ᱠᱟᱱᱟ ᱨᱚᱦᱚᱲᱜᱟᱰᱟ᱾ ᱛᱚ ᱱᱚᱰᱮ ᱯᱮ ᱧᱮᱞ ᱫᱟᱲᱮ ᱠᱚ ᱠᱟᱱᱟ, ᱱᱚᱰᱮ ᱠᱮᱢᱯᱮᱱᱤᱝ ᱞᱮ ᱦᱮᱡ ᱟᱠᱟᱱᱟ᱾ ᱛᱚ ᱚᱱᱟ ᱥᱟᱶᱛᱮ ᱤᱧ ᱥᱟᱶᱛᱮ ᱠᱤᱱ ᱥᱮᱴᱮᱨ ᱨᱮ ᱦᱮᱱᱟᱜ ᱠᱤᱱᱟ ᱱᱚᱣᱟ ᱱᱚᱲᱜᱚᱡᱟ ᱜᱨᱟᱢ ᱯᱚᱧᱪᱟᱭᱮᱛ ᱨᱤᱱᱤᱡ PS member, ᱱᱩᱭ ᱫᱚ ᱛᱷᱚᱯᱚ ᱵᱟᱹᱵᱩ, ᱱᱩᱭ ᱫᱚ ᱧᱩᱛᱩᱢ ᱛᱟᱭ ᱦᱩᱭᱩᱜ ᱠᱟᱱᱟ ᱛᱚᱯᱚᱱ ᱠᱩᱢᱟᱨ ᱵᱮᱦᱨᱟ ᱟᱨ ᱴᱩᱞ ᱪᱤᱱᱦᱟᱹ ᱛᱟᱭ᱾ ᱚᱱᱟ ᱥᱟᱶᱛᱮ ᱤᱧ ᱥᱟᱶᱛᱮ ᱥᱮᱴᱮᱨ ᱨᱮ ᱢᱮᱱᱟᱜ ᱠᱤᱱᱟ ᱢᱟᱹᱭ ᱯᱟᱱᱢᱚᱬᱤ ᱥᱚᱨᱮᱱ, ᱱᱩᱠᱤᱱ ᱫᱚ ᱦᱩᱭᱩᱜ ᱠᱟᱱᱟ ᱠᱤᱱ ᱥᱚᱨᱯᱚᱧᱪ ᱯᱨᱟᱨᱛᱷᱤ ᱠᱟᱱᱟ ᱠᱤᱱ, ᱱᱩᱠᱤᱱ ᱫᱚ ᱠᱷᱩᱞᱟ ᱵᱚᱦᱤ ᱛᱟᱹᱠᱤᱱ ᱪᱤᱱᱦᱟᱹ ᱫᱚ᱾ ᱛᱚ ᱥᱟᱱᱟᱢ ᱠᱚᱜᱮᱧ ᱱᱮᱦᱚᱨ ᱯᱮ ᱛᱟᱵᱚᱱᱟ, ᱡᱷᱟᱲᱠᱷᱚᱸᱰ ᱢᱩᱠᱛᱤ ᱢᱳᱨᱪᱟ ᱨᱮ ᱟᱜᱼᱥᱟᱨ ᱪᱤᱱᱦᱟᱹ ᱨᱮ ᱵᱷᱳᱴ ᱮᱢ ᱠᱟᱛᱮ ᱤᱧ ᱯᱮ ᱫᱟᱲᱮ ᱦᱚᱪᱚᱧ ᱛᱟᱵᱚᱱᱟ, ᱟᱨ ᱚᱱᱟ ᱥᱟᱶᱛᱮ ᱱᱩᱠᱤᱱ ᱥᱚᱨᱯᱚᱧᱪ ᱟᱨ PS member ᱱᱩᱠᱤᱱ ᱦᱚᱸᱯᱮ ᱫᱟᱲᱮ ᱦᱚᱪᱚ ᱠᱤᱱᱟ᱾ ᱢᱟ ᱛᱚᱵᱮ ᱤᱧ ᱯᱟᱦᱴᱟ ᱠᱷᱚᱱ, ᱱᱚᱣᱟ ᱨᱚᱦᱚᱲᱜᱟᱰᱟ ᱟᱹᱛᱩ ᱯᱟᱦᱴᱟ ᱠᱷᱚᱱ ᱡᱷᱟᱲᱠᱷᱚᱸᱰ ᱨᱮ ᱦᱩᱞ ᱡᱚᱦᱟᱨ᱾